ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱯᱮ ᱧᱮᱞᱮᱫ ᱯᱮᱭᱟ ᱱᱤᱭᱟᱹ ᱤᱭᱩᱴᱩᱵᱽ ᱞᱟᱭᱤᱵᱷ ᱨᱮᱧ ᱡᱚᱲᱟᱣ ᱟᱠᱟᱫ ᱯᱮᱭᱟ᱾ ᱟᱨ ᱥᱚᱸᱜᱮ ᱛᱮ ᱡᱚᱯᱲᱟᱣ ᱠᱟᱱᱟ ᱠᱨᱤᱥᱱᱟ ᱠᱤᱥᱠᱩ KDK᱾ ᱱᱩᱭ ᱛᱮᱞᱤᱧ ᱜᱮ ᱛᱮᱦᱮᱧ ᱞᱤᱧ ᱜᱟᱞᱢᱟᱨᱟᱣᱟ, ᱵᱤᱥᱣ ᱟᱹᱫᱤᱵᱟᱹᱥᱤ ᱫᱤᱵᱚᱥ ᱵᱟᱨᱮ ᱛᱮᱞᱤᱧ ᱜᱟᱞᱢᱟᱨᱟᱣᱟ, ᱟᱭᱢᱟ ᱞᱮᱠᱟᱞᱤᱧ ᱪᱟᱨᱪᱟᱭᱟ᱾ ᱢᱟᱲᱟᱝ ᱨᱮ ᱠᱨᱤᱥᱱᱟ ᱵᱚᱭᱦᱟ, ᱡᱚᱦᱟᱨ ᱜᱮ ᱱᱤᱭᱟᱹ ANH news ᱛᱟᱞᱟᱨᱮ᱾ ᱟᱹᱰᱤ ᱟᱹᱰᱤ ᱡᱚᱦᱟᱨ ᱟᱢ ᱦᱚᱸ, ᱡᱮ ᱟᱢᱟᱜ ᱪᱮᱱᱮᱞ ᱨᱮ ᱤᱧ ᱦᱚᱸ ᱢᱚᱠᱟᱢ ᱮᱢᱟᱣᱫᱤᱧᱟ ᱛᱮᱦᱮᱧ ᱞᱮᱠᱟᱱ ᱫᱤᱱ ᱨᱮ᱾ ᱟᱹᱰᱤ ᱟᱹᱰᱤ ᱥᱟᱨᱦᱟᱣ᱾ ᱱᱤᱛᱚᱜ ᱯᱩᱨᱟᱹ ᱵᱤᱥᱣ ᱨᱮ ᱱᱤᱛᱚᱜ ᱟᱹᱫᱤᱵᱟᱹᱥᱤ ᱦᱚᱲ ᱟᱹᱰᱤ ᱫᱷᱩᱢᱫᱷᱟᱢ ᱛᱮ ᱠᱚ ᱢᱟᱱᱟᱣ ᱞᱟᱹᱜᱤᱫ ᱱᱤᱭᱟᱹ ᱵᱤᱥᱣ ᱟᱹᱫᱤᱵᱟᱹᱥᱤ ᱫᱤᱵᱚᱥ᱾ ᱟᱪᱪᱷᱟ, ᱱᱟᱥᱮᱭᱟᱜ ᱰᱤᱴᱮᱞ ᱛᱮ ᱡᱤᱛᱱᱟ ᱵᱷᱤ ᱤᱧ ᱨᱮᱱ ᱯᱷᱚᱞᱳᱣᱟᱨ ᱦᱮᱱᱟᱜ ᱠᱚᱣᱟ, ᱤᱧ ᱨᱮᱱ ᱧᱮᱧᱮᱞᱤᱭᱟᱹ ᱦᱚᱲ ᱦᱮᱱᱟᱜ ᱠᱚᱣᱟ, ᱱᱩᱠᱩ ᱱᱟᱥᱮᱭᱟᱜ ᱮᱢ ᱞᱟᱹᱭ ᱟᱠᱚᱣᱟ ᱱᱤᱭᱟᱹ ᱡᱮ ᱵᱚᱞᱮ ᱟᱵᱚ ᱪᱮᱠᱟᱛᱮ, ᱪᱮᱫᱟᱜ ᱵᱚᱱ ᱢᱟᱱᱟᱣ ᱮᱫᱟ ᱵᱤᱥᱣ ᱟᱹᱫᱤᱵᱟᱹᱥᱤ ᱫᱤᱵᱚᱥ, ᱪᱮᱫ ᱞᱟᱹᱜᱤᱫ ᱛᱮᱵᱚᱱ ᱢᱟᱱᱟᱣ ᱮᱫᱟ ᱵᱤᱥᱣ ᱟᱹᱫᱤᱵᱟᱹᱥᱤ ᱫᱤᱵᱚᱥ? ᱱᱟᱥᱮᱭᱟᱜ ᱱᱤᱭᱟᱹ ᱜᱮ, ᱫᱤᱥᱚᱢ ᱨᱮᱱ ᱟᱭᱢᱟ ᱞᱮᱠᱟᱱ ᱠᱚᱲᱟ ᱵᱟᱠᱚ ᱵᱟᱲᱟᱭᱟ, ᱟᱭᱢᱟ ᱞᱮᱠᱟᱱ ᱯᱟᱲᱦᱟᱣ ᱞᱤᱠᱷᱟᱹ ᱠᱚᱲᱟ ᱵᱟᱠᱚ, ᱜᱟᱶ ᱟᱛᱳ ᱠᱚᱨᱮ ᱵᱟᱠᱚ ᱵᱟᱲᱟᱭᱟ᱾ ᱟᱫᱚ ᱚᱱᱟ ᱡᱟᱱᱠᱟᱨᱤ ᱞᱟᱹᱜᱤᱫ ᱛᱮ ᱱᱟᱥᱮᱭᱟᱜ ᱟᱢ ᱰᱤᱴᱮᱞ ᱛᱮᱢ ᱞᱟᱹᱭ ᱟᱠᱚ ᱠᱷᱟᱡ ᱵᱟᱝ ᱴᱷᱤᱠ ᱠᱚᱜ ᱠᱮᱭᱟ? ᱵᱟᱝ, ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱵᱟᱝ, ᱟᱹᱰᱤ ᱢᱚᱡᱽ ᱢᱚᱡᱽ ᱥᱟᱣᱟᱞᱮᱢ ᱠᱩᱞᱤ ᱠᱤᱫᱤᱧᱟ᱾ ᱱᱤᱭᱟᱹ ᱨᱮᱭᱟᱜ ᱡᱟᱱᱠᱟᱨᱤ ᱫᱚ ᱫᱚᱦᱚ ᱡᱚᱨᱩᱨᱤ ᱠᱟᱱᱟ ᱦᱟᱨ ᱮᱠ ᱦᱚᱲ᱾ ᱠᱷᱟᱹᱞᱤ ᱟᱹᱫᱤᱵᱟᱹᱥᱤ ᱫᱤᱵᱚᱥ ᱵᱚᱱ ᱢᱟᱱᱟᱣᱟ, ᱵᱤᱥᱣ ᱟᱹᱫᱤᱵᱟᱹᱥᱤ ᱫᱤᱵᱚᱥ ᱵᱚᱱ ᱢᱟᱱᱟᱣᱟ, ᱪᱮᱫ ᱠᱟᱱᱟ ᱱᱤᱭᱟᱹ ᱟᱹᱫᱤᱵᱟᱹᱥᱤ ᱵᱤᱥᱣ ᱫᱤᱵᱚᱥ, ᱱᱤᱭᱟᱹ ᱨᱮᱭᱟᱜ ᱵᱟᱵᱚ ᱡᱟᱱᱠᱟᱨᱤ ᱵᱟᱹᱱᱩᱜ ᱛᱟᱵᱚᱱᱟ᱾ ᱟᱫᱚ ᱚᱱᱟ ᱠᱚ ᱵᱤᱥᱚᱭ ᱞᱟᱹᱜᱤᱫ ᱛᱮᱫᱚ ᱡᱟᱱᱠᱟᱨᱤ ᱫᱚ ᱫᱚᱦᱚ ᱡᱚᱨᱩᱨᱤ ᱠᱟᱱᱟ᱾ ᱱᱤᱭᱟᱹ ᱫᱚ ᱢᱤᱫᱴᱮᱱ 1994 ᱨᱮ UNO ᱫᱣᱟᱨᱟ, ᱨᱟᱥᱴᱨᱤᱭᱚ ᱥᱚᱝᱜᱷ ᱫᱣᱟᱨᱟ ᱱᱤᱭᱟᱹ ᱠᱚ ᱯᱟᱨᱤᱛ ᱞᱮᱫᱟ 1994 ᱨᱮ, ᱠᱤ ᱟᱵᱚᱣᱟᱜ ᱟᱹᱫᱤᱵᱟᱹᱥᱤᱭᱟᱜ ᱡᱚᱞ, ᱡᱚᱝᱜᱚᱞ, ᱡᱚᱢᱤᱱ, ᱥᱟᱝᱥᱠᱨᱤᱛᱤᱠ, ᱟᱵᱚᱣᱟᱜ ᱯᱚᱨᱚᱢᱯᱚᱨᱟ, ᱟᱵᱚᱣᱟᱜ ᱥᱚᱵᱷᱭᱚᱛᱟ ᱵᱟᱧᱪᱟᱣ ᱛᱟᱦᱮᱱ, ᱚᱱᱟ ᱞᱟᱹᱜᱤᱫ ᱛᱮ ᱱᱤᱭᱟᱹ ᱠᱚ ᱯᱟᱨᱤᱛ ᱠᱮᱫᱟ, ᱛᱟᱠᱤ ᱟᱵᱚ ᱡᱤᱛᱱᱟ ᱵᱷᱤ ᱟᱹᱫᱤᱵᱟᱹᱥᱤ ᱢᱮᱱᱟᱜ ᱵᱚᱱᱟ, ᱦᱟᱨ ᱮᱠ ᱥᱟᱞ ᱡᱚ ᱵᱚᱞᱮ 9 ᱟᱜᱚᱥᱴ ᱨᱮ ᱟᱹᱫᱤᱵᱟᱹᱥᱤ ᱫᱤᱵᱚᱥ ᱵᱚᱱ ᱢᱟᱱᱟᱣ᱾ ᱟᱵᱚᱣᱟᱜ ᱮᱠᱛᱟ, ᱛᱤᱱᱟᱹᱜ ᱥᱚᱝᱠᱷᱭᱟ ᱨᱮ ᱦᱚᱲ ᱢᱮᱱᱟᱜ ᱵᱚᱱᱟ, ᱚᱱᱟ ᱵᱚᱱ ᱧᱮᱞᱚᱜ᱾ ᱟᱨ ᱠᱟᱯᱷᱤ ᱚᱱᱠᱟᱱ ᱟᱭᱢᱟ ᱰᱷᱮᱨ ᱠᱟᱛᱷᱟ ᱢᱮᱱᱟᱜᱼᱟ᱾ ᱟᱨ ᱱᱤᱭᱟᱹ ᱵᱤᱥᱣ ᱟᱹᱫᱤᱵᱟᱹᱥᱤ ᱫᱤᱵᱚᱥ ᱠᱮ ᱢᱟᱫᱷᱭᱚᱢ ᱛᱮ ᱟᱵᱚ ᱦᱚᱸᱵᱚᱱ ᱡᱟᱜᱽᱨᱩᱠᱚᱜᱼᱟ, ᱠᱤᱭᱩᱸᱠᱤ ᱟᱭᱢᱟ ᱰᱷᱮᱨ ᱚᱱᱠᱟ ᱟᱹᱫᱤᱵᱟᱹᱥᱤ ᱥᱚᱢᱟᱡᱽ ᱢᱮᱱᱟᱜ ᱵᱚᱱᱟ ᱡᱮ ᱥᱟᱦᱨᱤ ᱪᱷᱮᱛᱨᱚ ᱨᱮ ᱟᱵᱚ ᱱᱤᱛ ᱫᱷᱟᱹᱵᱤᱡ ᱛᱮ ᱵᱟᱵᱚᱱ ᱩᱰᱩᱠ ᱠᱟᱱᱟ, ᱥᱮ ᱥᱚᱨᱠᱟᱨ ᱵᱟᱠᱚ ᱵᱟᱲᱟᱭᱮᱫ ᱵᱚᱱᱟ ᱟᱵᱚ ᱛᱤᱱᱟᱹᱜ ᱡᱚᱱᱥᱚᱝᱠᱷᱭᱟ ᱨᱮ ᱢᱮᱱᱟᱜ ᱵᱚᱱᱟ᱾ ᱛᱚ ᱚᱱᱟ ᱠᱚᱣᱟᱜ ᱢᱚᱫᱽᱫᱮ ᱱᱚᱡᱚᱨ ᱧᱮᱞ ᱠᱟᱛᱮ ᱜᱮ ᱨᱟᱥᱴᱨᱤᱭᱚ ᱥᱚᱝᱜᱷ ᱫᱣᱟᱨᱟ ᱱᱤᱭᱟᱹ ᱪᱤᱡᱽ ᱠᱚ ᱯᱟᱨᱤᱛ ᱠᱮᱫᱟ, ᱛᱟᱠᱤ ᱟᱯᱮ ᱟᱵᱚ ᱟᱹᱫᱤᱵᱟᱹᱥᱤᱭᱟᱜ ᱦᱚᱸ ᱯᱮᱦᱪᱟᱱ ᱵᱟᱧᱪᱟᱣ ᱛᱟᱦᱮᱱ, ᱥᱚᱝᱥᱠᱨᱤᱛᱤ ᱵᱟᱧᱪᱟᱣ ᱛᱟᱦᱮᱱ, ᱱᱤᱭᱟᱹ ᱠᱚᱜᱮ᱾ ᱛᱤᱱᱟᱹᱜ ᱨᱮ ᱜᱷᱳᱥᱤᱛ ᱞᱮᱱᱟ? ᱱᱤᱭᱟᱹ ᱨᱮ ᱫᱚ ᱜᱷᱳᱥᱤᱛ ᱞᱮᱱᱟ, 1994 ᱨᱮ ᱯᱟᱨᱤᱛ ᱞᱮᱱᱟ᱾ ᱩᱱ ᱥᱚᱢᱚᱭ ᱠᱷᱚᱱ ᱫᱚ ᱠᱚᱱᱴᱤᱱᱤᱭᱩ ᱱᱤᱭᱟᱹ ᱵᱮᱱᱟᱣ ᱦᱩᱭᱩᱜ ᱠᱟᱱᱟ᱾ ᱟᱨ ᱩᱥᱥᱮ ᱯᱟᱦᱞᱮ ᱫᱚ ᱠᱚ ᱢᱟᱱᱟᱣ ᱞᱮᱫᱟ᱾ ᱡᱟᱱᱩᱣᱟᱨᱤ ᱢᱟᱱᱟᱣ ᱦᱩᱭ ᱞᱮᱱᱟ᱾ ᱟᱫᱚ ᱱᱤᱛᱚᱜ ᱧᱮᱞ ᱧᱟᱢᱚᱜ ᱠᱟᱱᱟ ᱡᱮ ᱵᱚᱞᱮ ᱟᱹᱰᱤ ᱠᱚᱢ ᱦᱚᱲ ᱠᱚ ᱡᱟᱢᱟᱜᱼᱟ᱾ ᱪᱮᱫᱟᱜ ᱱᱤᱛᱚᱜ ᱧᱮᱞ ᱠᱚᱣᱟ, ᱱᱤᱛᱚᱜ ᱦᱚᱸ ᱟᱹᱭᱩᱵ ᱵᱮᱞᱟ ᱥᱮᱫ ᱜᱮᱢ ᱧᱮᱞ ᱠᱚᱣᱟ, ᱟᱹᱰᱤ ᱠᱚᱢ ᱦᱚᱲ ᱠᱚ ᱡᱟᱢᱟᱜᱼᱟ ᱱᱤᱭᱟᱹ ᱵᱤᱥᱣ ᱟᱹᱫᱤᱵᱟᱹᱥᱤ ᱫᱤᱵᱚᱥ ᱨᱮ᱾ ᱟᱨ ᱪᱮᱫ ᱠᱟᱨᱚᱱ ᱛᱮ ᱡᱟᱢᱟᱜ ᱠᱟᱱᱟ? ᱵᱟᱠᱚ ᱢᱮᱱᱟ ᱵᱚᱞᱮ ᱥᱚᱨᱠᱟᱨᱮ ᱢᱮᱱᱫᱟ ᱟᱹᱫᱤᱵᱟᱹᱥᱤ, ᱱᱤᱭᱟᱹ ᱵᱷᱟᱨᱚᱛ ᱥᱚᱨᱠᱟᱨᱮ ᱢᱮᱱᱫᱟ ᱵᱚᱞᱮ ᱟᱹᱫᱤᱵᱟᱹᱥᱤ ᱦᱚᱲ ᱠᱚᱢ ᱢᱮᱱᱟᱜ ᱠᱚᱣᱟ, ᱟᱹᱰᱤ ᱥᱚᱝᱠᱷᱭᱟ ᱨᱮ ᱠᱚᱢ ᱢᱮᱱᱟᱜ ᱠᱚᱣᱟ, ᱞᱮᱠᱤᱱ ᱟᱵᱚ ᱦᱚᱲ ᱱᱤᱛᱚᱜ ᱱᱤᱝᱠᱟᱱ ᱫᱤᱱ ᱨᱮ ᱡᱟᱢᱟᱜ ᱫᱚᱨᱠᱟᱨ, ᱞᱮᱠᱤᱱ ᱱᱤᱛᱚᱜ ᱚᱱᱠᱟ ᱵᱟᱠᱚ ᱧᱮᱞ ᱧᱟᱢᱚᱜ ᱠᱟᱱᱟ᱾ ᱪᱮᱫ ᱠᱟᱨᱚᱱ ᱦᱩᱭ ᱫᱟᱲᱮᱭᱟᱜᱼᱟ? ᱠᱟᱨᱚᱱ ᱫᱚ ᱱᱤᱭᱟᱹ ᱦᱩᱭ ᱫᱟᱲᱮᱭᱟᱜᱼᱟ ᱡᱮ ᱚᱫᱷᱤᱠᱟᱝᱥ ᱦᱚᱲ ᱟᱵᱚ ᱜᱨᱟᱢᱤᱱ ᱠᱷᱮᱛᱨᱮ ᱨᱮ ᱡᱚ ᱢᱮᱱᱟᱜ ᱠᱚᱣᱟ, ᱞᱳᱠᱟᱞ ᱮᱨᱤᱭᱟ ᱨᱮ, ᱩᱱᱠᱩ ᱵᱩᱡᱷᱟᱹᱣ ᱵᱟᱠᱚ ᱧᱟᱢ ᱫᱟᱲᱮᱭᱟᱜ ᱠᱟᱱᱟ ᱟᱵᱚ ᱟᱹᱫᱤᱵᱟᱹᱥᱤ ᱛᱤᱱᱟᱹᱜ ᱫᱟᱜ ᱨᱮ ᱢᱮᱱᱟᱜ ᱵᱚᱱᱟ, ᱟᱨ ᱪᱮᱫ ᱪᱮᱫ ᱠᱟᱹᱢᱤ ᱢᱮᱱᱟᱜᱼᱟ ᱟᱵᱚ ᱟᱹᱫᱤᱵᱟᱹᱥᱤ ᱠᱚ ᱩᱯᱚᱨ ᱨᱮ, ᱥᱤᱨᱯ ᱠᱟᱹᱢᱤ ᱫᱟᱵᱚᱱ, ᱡᱚᱢ ᱫᱟᱵᱚᱱ, ᱤᱱᱟᱹ ᱵᱷᱳᱨ ᱜᱮ ᱥᱤᱢᱤᱛ ᱢᱮᱱᱟᱜ ᱵᱚᱱᱟ᱾ ᱟᱨ ᱡᱤᱛᱱᱟ ᱵᱷᱤ ᱥᱚᱨᱠᱟᱨᱤ ᱞᱟᱵᱷ ᱣᱟᱜᱮᱨᱟ ᱦᱤᱡᱩᱜ ᱠᱟᱱᱟ, ᱦᱚᱲ ᱛᱚᱠ ᱵᱟᱝ ᱯᱳᱸᱪᱷᱟᱜ ᱠᱟᱱᱟ, ᱯᱷᱤᱨ ᱵᱷᱤ ᱦᱚᱲ ᱠᱷᱩᱥ ᱜᱮ ᱢᱮᱱᱟᱜ ᱵᱚᱱᱟ᱾ ᱟᱵᱚ ᱛᱚᱠ ᱡᱟᱱᱠᱟᱨᱤ ᱵᱟᱝ ᱯᱳᱸᱪᱷᱟᱜ ᱠᱟᱱᱟ ᱵᱚᱞᱮ ᱠᱤ ᱥᱚᱨᱠᱟᱨ ᱱᱤᱭᱟᱹ ᱭᱳᱡᱚᱱᱟ ᱦᱮᱡ ᱟᱠᱟᱱᱟ᱾ ᱟᱨ ᱵᱚᱦᱩᱛ ᱥᱟᱨᱟ ᱚᱱᱠᱟᱱ ᱠᱟᱛᱷᱟ ᱠᱟᱱᱟ ᱡᱮ ᱵᱚᱞᱮ ᱟᱵᱚᱣᱟᱜ ᱟᱹᱫᱤᱵᱟᱹᱥᱤᱭᱟᱜ ᱡᱚ ᱵᱷᱤ ᱯᱚᱨᱚᱢᱯᱚᱨᱟ ᱠᱟᱱᱟ, ᱱᱤᱭᱟᱹ ᱪᱤᱡᱽ ᱵᱟᱧᱪᱟᱣ ᱵᱟᱵᱚᱱ ᱠᱩᱨᱩᱢᱩᱴᱩ ᱮᱫᱟ᱾ ᱵᱟᱵᱚᱱ ᱮᱦᱥᱟᱥᱚᱜ ᱠᱟᱱᱟ ᱵᱚᱞᱮ ᱥᱚᱨᱠᱟᱨ ᱫᱩᱣᱟᱹᱨ ᱨᱮ ᱟᱵᱚ ᱩᱱᱤ ᱰᱷᱮᱨ ᱡᱚᱱᱥᱚᱝᱠᱷᱟ ᱨᱮ ᱢᱮᱱᱟᱜ ᱵᱚᱱᱟ, ᱥᱚᱨᱠᱟᱨ ᱵᱟᱭ ᱴᱷᱤᱠᱟᱹᱱ ᱧᱟᱢᱮᱫ ᱵᱚᱱᱟ, ᱪᱮᱫ ᱞᱮᱠᱟᱛᱮ ᱵᱚᱱ ᱞᱟᱦᱟᱜᱼᱟ, ᱪᱮᱫ ᱞᱮᱠᱟᱛᱮ ᱟᱵᱚ ᱥᱚᱨᱠᱟᱨ ᱟᱵᱚᱣᱟᱜ ᱮᱠᱛᱟ ᱵᱚᱱ ᱩᱫᱩᱜ ᱮᱭᱟ, ᱥᱮ ᱪᱮᱫ ᱞᱮᱠᱟᱛᱮ ᱩᱱᱤ ᱵᱟᱲᱟᱭᱟ ᱵᱚᱞᱮ ᱟᱵᱚ ᱛᱤᱱᱟᱹᱜ ᱥᱚᱝᱠᱷᱟ ᱨᱮ ᱢᱮᱱᱟᱜ ᱵᱚᱱᱟ᱾ ᱛᱚ ᱱᱤᱭᱟᱹ ᱪᱤᱡᱽ ᱟᱵᱚ ᱦᱚᱲᱟᱜ ᱫᱤᱢᱟᱜᱽ ᱨᱮ ᱵᱟᱝ ᱜᱩᱱᱟᱹᱱᱚᱜ ᱠᱟᱱᱟ᱾ ᱡᱩᱫᱤ ᱛᱤᱱ ᱦᱤᱞᱳᱜ ᱜᱩᱱᱟᱹᱱ ᱦᱮᱡ ᱞᱮᱱᱠᱷᱟᱱ, ᱛᱚ ᱩᱱ ᱦᱤᱞᱳᱜ ᱫᱚ ᱥᱟᱭᱫ ᱠᱟᱴᱤᱦᱟᱨ ᱭᱟ ᱠᱳᱭ ᱵᱷᱤ ᱰᱤᱥᱴᱨᱤᱠᱴ ᱥᱛᱚᱨ ᱨᱮ ᱠᱳᱭ ᱵᱷᱤ ᱯᱨᱳᱜᱨᱟᱢ ᱦᱩᱭᱩᱜ, ᱡᱮᱭᱥᱮ ᱛᱮᱦᱮᱧ ᱵᱤᱥᱣ ᱟᱹᱫᱤᱵᱟᱹᱥᱤ ᱫᱤᱵᱚᱥ ᱠᱟᱱᱟ, ᱛᱮᱦᱮᱧ ᱞᱮᱠᱟᱱ ᱫᱤᱱ ᱨᱮᱫᱚ ᱡᱚᱛᱚ ᱦᱚᱲ ᱵᱚᱞᱮ ᱡᱟᱢᱟᱜ ᱫᱚᱨᱠᱟᱨ ᱠᱟᱱᱟ ᱟᱵᱚᱣᱟᱜ ᱡᱮᱞᱟ ᱥᱛᱚᱨ ᱨᱮ, ᱞᱮᱠᱤᱱ ᱟᱵᱚ ᱴᱷᱮᱱ ᱵᱩᱡᱷᱟᱹᱣ ᱜᱩᱱᱟᱹᱱ ᱵᱟᱹᱱᱩᱜᱼᱟ᱾ ᱦᱮᱸ, ᱟᱹᱰᱤ ᱢᱚᱸᱡᱽ ᱠᱟᱛᱷᱟᱢ ᱞᱟᱹᱭ ᱠᱮᱫᱟ ᱡᱮ ᱵᱚᱞᱮ ᱛᱮᱦᱮᱧ 9 ᱟᱜᱚᱥᱴ ᱠᱟᱱᱟ ᱵᱤᱥᱣ ᱟᱹᱫᱤᱵᱟᱹᱥᱤ ᱫᱤᱵᱚᱥ᱾ ᱚᱱᱟ ᱚᱵᱥᱚᱨ ᱨᱮ ᱡᱤᱛᱱᱟ ᱯᱮ ᱧᱮᱧᱮᱞᱤᱭᱟᱹ ᱦᱚᱲ ᱢᱮᱱᱟᱜ ᱯᱮᱭᱟ, ᱤᱧ ᱛᱚᱨᱚᱯ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱟᱨ ᱱᱤᱭᱟᱹ ᱵᱷᱤᱰᱤᱭᱳ ᱥᱮᱭᱟᱨ ᱯᱮ, ᱪᱮᱫᱟᱜ ᱚᱱᱠᱟᱱ ᱡᱟᱱᱠᱟᱨᱤ ᱚᱠᱚᱭ ᱦᱚᱸ ᱡᱟᱹᱱᱤᱡ ᱵᱟᱠᱚ ᱮᱢ ᱫᱟᱲᱮᱭᱟᱜᱼᱟ᱾ ᱮᱢ ᱠᱟᱣᱫᱟ ᱠᱚ, ᱞᱮᱠᱤᱱ ᱰᱤᱴᱮᱞ ᱛᱮ ᱵᱟᱠᱚ ᱮᱢ ᱠᱟᱣᱫᱟ᱾ ᱞᱮᱠᱤᱱ ᱧᱮᱞ ᱧᱟᱢ ᱟᱠᱟᱱᱟ ᱠᱩᱪ ᱱᱤᱭᱟᱹ ᱵᱤᱥᱣ ᱟᱹᱫᱤᱵᱟᱹᱥᱤ ᱫᱤᱵᱚᱥ ᱦᱚᱲ ᱠᱚ ᱢᱟᱱᱟᱣ ᱮᱫᱟ, ᱞᱮᱠᱤᱱ ᱥᱟᱹᱦᱤ ᱨᱩᱯ ᱛᱮ ᱵᱟᱠᱚ ᱢᱟᱱᱟᱣ ᱮᱫᱟ᱾ ᱪᱮᱫᱟᱜ ᱟᱛᱳ ᱠᱚᱨᱮ ᱦᱚᱸ ᱵᱟᱝ ᱧᱮᱞ ᱧᱟᱢᱚᱜ ᱠᱟᱱᱟ᱾ ᱪᱮᱫᱟᱜ ᱪᱚ ᱱᱤᱛᱚᱜ ᱯᱟᱲᱦᱟ ᱞᱤᱠᱷᱟᱹ ᱠᱚᱲᱟ ᱢᱮᱱᱟᱜ ᱠᱚᱣᱟ, ᱥᱳᱥᱟᱞ ᱢᱤᱰᱤᱭᱟ ᱠᱚ ᱪᱟᱞᱟᱣ ᱮᱫᱟ, ᱩᱱᱠᱩ ᱟᱛᱳ ᱠᱚᱨᱮ ᱨᱮᱦᱚᱸ ᱵᱚᱞᱮ ᱢᱟᱱ ᱞᱮ ᱡᱮ ᱵᱤᱥᱣ ᱟᱹᱫᱤᱵᱟᱹᱥᱤ ᱞᱮᱠᱟᱭ ᱢᱟᱱᱟᱣᱟ, ᱵᱟᱨ ᱯᱮ ᱦᱚᱲ ᱠᱚᱲᱟ ᱧᱟᱯᱟᱢ ᱠᱟᱛᱮ ᱦᱚᱸ, ᱟᱜᱟᱨ ᱵᱟᱭ ᱪᱟᱞᱟᱣ ᱫᱟᱲᱮᱭᱟᱜ ᱠᱟᱱ ᱠᱷᱟᱡ ᱥᱮᱦᱮᱨ ᱛᱮ ᱥᱮ ᱚᱠᱟ ᱴᱷᱮᱡ ᱯᱨᱳᱜᱨᱟᱢ ᱦᱩᱭᱩᱜ ᱠᱟᱱᱟ, ᱚᱸᱰᱮ ᱵᱟᱭ ᱪᱟᱞᱟᱣ ᱫᱟᱲᱮᱭᱟᱜ ᱠᱷᱟᱱ ᱟᱛᱳ ᱠᱚᱨᱮ ᱦᱚᱸ ᱢᱟᱱᱟᱣ ᱫᱚᱨᱠᱟᱨ ᱛᱟᱦᱮᱸ ᱠᱟᱱᱟ, ᱞᱮᱠᱤᱱ ᱚᱱᱠᱟ ᱵᱟᱝ ᱧᱮᱞ ᱧᱟᱢᱚᱜ ᱠᱟᱱᱟ, ᱥᱮ ᱵᱟᱝ? ᱟᱜᱟᱨ ᱟᱛᱳ ᱠᱚᱨᱮ ᱟᱢ ᱱᱤᱛᱚᱜ ᱯᱨᱚᱛᱮᱠ ᱦᱚᱲ ᱴᱷᱮᱡ ᱢᱤᱫᱴᱮᱱ ᱢᱳᱵᱟᱭᱤᱞ ᱢᱮᱱᱟᱜᱼᱟ, ᱢᱤᱫᱴᱮᱱ ᱴᱩᱞ ᱢᱮᱱᱟᱜᱼᱟ, ᱡᱮ ᱵᱚᱞᱮ ᱚᱸᱰᱮ ᱠᱷᱚᱱ ᱟᱢ ᱫᱤᱥᱚᱢ ᱦᱚᱲᱮᱢ ᱫᱚᱨᱥᱟᱣ ᱫᱟᱲᱮᱭᱟᱠᱚᱣᱟ᱾ ᱚᱱᱟ ᱢᱟᱫᱽᱫᱷᱚᱢ ᱛᱮ ᱟᱢ ᱞᱟᱹᱭ ᱫᱟᱲᱮᱭᱟᱠᱚᱣᱟ ᱵᱚᱞᱮ ᱟᱞᱮ ᱢᱤᱫᱴᱮᱱ ᱟᱹᱫᱤᱵᱟᱹᱥᱤ ᱠᱟᱱᱟ, ᱛᱮᱦᱮᱧ ᱟᱞᱮ ᱵᱤᱥᱣ ᱟᱹᱫᱤᱵᱟᱹᱥᱤ ᱫᱤᱵᱚᱥ ᱞᱮ ᱢᱟᱱᱟᱣ ᱮᱫᱟ᱾ ᱞᱮᱠᱤᱱ ᱚᱱᱠᱟ ᱵᱟᱝ ᱧᱮᱞ ᱧᱟᱢᱚᱜ ᱠᱟᱱᱟ ᱠᱚᱲᱟ ᱠᱚᱨᱮ ᱥᱮ ᱠᱩᱲᱤ ᱠᱚᱨᱮ ᱥᱮ ᱟᱭᱳ ᱠᱚᱨᱮ, ᱵᱟᱵᱟ ᱠᱚᱨᱮ, ᱜᱚᱜᱚ ᱠᱚᱨᱮ, ᱚᱱᱠᱟ ᱵᱟᱝ ᱧᱮᱞ ᱧᱟᱢᱚᱜ ᱠᱟᱱᱟ᱾ ᱪᱮᱫ ᱠᱟᱨᱚᱱ ᱦᱩᱭ ᱫᱟᱲᱮᱭᱟᱜᱼᱟ? ᱡᱚᱛᱚ ᱴᱷᱮᱱ ᱦᱚᱲ ᱢᱳᱵᱟᱭᱤᱞ ᱢᱮᱱᱟᱜᱼᱟ᱾ ᱱᱤᱭᱟᱹ ᱨᱮᱭᱟᱜ ᱢᱮᱱ ᱠᱟᱨᱚᱱ ᱠᱟᱱᱟ ᱟᱵᱚᱴᱷᱮᱱ ᱥᱤᱠᱥᱟ ᱨᱮᱭᱟᱜ ᱚᱵᱷᱟᱵᱽ᱾ ᱯᱟᱲᱦᱟᱜ ᱠᱟᱱᱟ ᱵᱚᱱ, ᱴᱷᱤᱠ ᱜᱮᱭᱟ, ᱢᱮᱱᱠᱷᱟᱱ ᱟᱵᱚᱣᱟᱜ ᱡᱚ ᱟᱹᱫᱤᱵᱟᱹᱥᱤᱭᱟᱜ ᱡᱚ ᱯᱮᱦᱪᱟᱱ ᱞᱟᱹᱜᱤᱫ ᱛᱮ ᱡᱚ ᱜᱮ ᱪᱤᱡᱽ ᱯᱟᱥ ᱠᱟᱱᱟ, ᱚᱱᱟᱨᱮ ᱫᱷᱮᱭᱟᱱ ᱵᱟᱵᱚᱱ ᱮᱢᱟᱣᱟᱜ ᱠᱟᱱᱟ᱾ ᱢᱮᱱ ᱨᱤᱡᱮᱱ ᱱᱤᱭᱟᱹ ᱠᱟᱱᱟ᱾ ᱟᱨ ᱫᱤᱠᱩᱣᱟᱜ ᱱᱮᱛᱟᱨ ᱚᱫᱷᱤᱠᱟᱝᱥ ᱧᱮᱞᱚᱜ ᱠᱟᱱᱟ, ᱫᱤᱠᱩᱣᱟᱜ ᱛᱮᱦᱮᱧ ᱨᱟᱠᱥᱟ ᱵᱚᱱᱫᱷᱚᱱ ᱠᱟᱱᱟ, ᱥᱟᱱᱟᱢ ᱦᱚᱲ ᱠᱚ ᱵᱟᱲᱟᱭ ᱜᱮᱭᱟ, ᱞᱮᱠᱤᱱ ᱚᱫᱷᱤᱠᱟᱝᱥ ᱦᱚᱲ ᱚᱱᱛᱮ ᱠᱚ ᱚᱨᱚᱜ ᱠᱟᱱᱟ᱾ ᱠᱤᱭᱩᱸᱠᱤ ᱟᱵᱚᱣᱟᱜ ᱡᱚ ᱛᱮᱦᱮᱧᱟᱜ ᱵᱤᱥᱣ ᱟᱹᱫᱤᱵᱟᱹᱥᱤ ᱫᱤᱵᱚᱥ ᱠᱟᱱᱟ, ᱚᱱᱛᱮ ᱚᱨᱚᱜ ᱠᱟᱱᱟ ᱪᱮ, ᱡᱚᱵᱠᱤ ᱦᱟᱱᱟ ᱫᱤᱠᱩᱣᱟᱜ ᱢᱚᱦᱚᱛ ᱠᱚ ᱮᱢ ᱮᱫᱟ᱾ ᱛᱚ ᱟᱵᱚᱣᱟᱜ ᱫᱚ, ᱟᱵᱚ ᱫᱚ ᱪᱮᱫ ᱞᱮᱠᱟ ᱵᱟᱧᱪᱟᱣ ᱵᱚᱱ ᱛᱟᱦᱮᱱᱟ, ᱱᱤᱭᱟᱹ ᱪᱮᱫ ᱫᱤᱢᱟᱜᱽ ᱨᱮ ᱵᱟᱠᱚ ᱜᱩᱱᱟᱹᱱ ᱮᱫᱟ᱾ ᱱᱤᱛᱚᱜ ᱟᱵᱚ ᱟᱹᱰᱤ ᱡᱟᱫᱟ ᱛᱟᱨ ᱵᱤᱞᱩᱯᱛ ᱨᱮᱭᱟᱜ ᱠᱟᱜᱟᱨ ᱨᱮ ᱢᱮᱱᱟᱜ ᱵᱚᱱᱟ᱾ ᱟᱹᱰᱤ ᱡᱟᱹᱥᱛᱤ ᱥᱚᱨᱠᱟᱨ ᱦᱚᱸᱭ ᱞᱮᱵᱮᱫ ᱵᱚᱱᱟ ᱥᱮ ᱫᱤᱠᱩ ᱯᱩᱥᱤ ᱠᱚ ᱞᱮᱵᱮᱫ ᱵᱚᱱᱟ᱾ ᱢᱤᱫᱴᱮᱡ ᱠᱟᱛᱷᱟᱢ ᱞᱟᱹᱭ ᱛᱤᱭᱳᱜ ᱠᱮᱫᱟ, ᱵᱚᱞᱮ ᱟᱵᱚ ᱦᱚᱲ ᱦᱚᱸ ᱱᱤᱛᱚᱜ ᱛᱮᱦᱮᱧ ᱞᱮᱠᱟᱱ ᱫᱤᱱ ᱫᱚ ᱨᱟᱠᱥᱟ ᱵᱚᱱᱫᱷᱚᱱ ᱦᱚᱸ ᱠᱟᱱᱟ, ᱡᱟᱦᱟᱸ ᱞᱮᱠᱟ ᱛᱚ ᱧᱮᱞ ᱧᱟᱢᱚᱜ ᱠᱟᱱᱟ ᱵᱚᱞᱮ ᱨᱟᱠᱥᱟ ᱵᱚᱱᱫᱷᱚᱱ ᱟᱵᱚ ᱦᱚᱲ ᱦᱚᱸᱠᱚ ᱢᱟᱱᱟᱣ ᱮᱫᱟ᱾ ᱱᱤᱭᱟᱹ ᱵᱟᱲᱟᱭ ᱜᱮᱭᱟ ᱵᱚᱞᱮ ᱛᱤᱱᱟᱹᱜ ᱛᱟᱠ ᱟᱵᱚᱣᱟᱜ ᱱᱤᱭᱟᱹ ᱨᱟᱠᱥᱟ ᱵᱚᱱᱫᱷᱚᱱ ᱠᱟᱱᱟ ᱥᱮ ᱵᱟᱝ ᱠᱟᱱᱟ᱾ ᱠᱷᱟᱱ ᱱᱤᱭᱟᱹ ᱫᱚ ᱪᱟᱨᱪᱟ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ, ᱞᱮᱠᱤᱱ ᱟᱢ ᱨᱚᱲ ᱛᱤᱭᱳᱜ ᱠᱟᱛᱮ ᱱᱤᱭᱟᱹ ᱪᱟᱨᱪᱟ ᱨᱮᱱᱟᱜ ᱠᱟᱛᱷᱟᱧ ᱥᱩᱱᱩᱢ ᱡᱩᱴᱤᱡ ᱠᱮᱫᱟ᱾ ᱪᱟᱨᱪᱟ ᱫᱚ ᱡᱚᱨᱩᱨᱤ ᱠᱟᱱᱟ᱾ ᱛᱮᱦᱮᱧ ᱞᱮᱠᱟᱱ ᱫᱤᱱ ᱨᱮ ᱵᱟᱨ ᱵᱟᱨ ᱪᱤᱡᱽ ᱦᱩᱭᱩᱜ ᱠᱟᱱᱟ, ᱟᱫᱚ ᱪᱟᱨᱪᱟ ᱡᱚᱨᱩᱨᱤ ᱠᱟᱱᱟ᱾ ᱠᱤᱭᱩᱸᱠᱤ ᱛᱮᱦᱮᱧ ᱞᱮᱠᱟᱱ ᱫᱤᱱ ᱨᱮ ᱚᱱᱛᱮ ᱦᱚᱲ, ᱠᱩᱪ ᱦᱚᱲ ᱠᱚ ᱵᱷᱟᱴᱠᱟᱜ ᱠᱟᱱ ᱛᱟᱵᱚᱱᱟ, ᱱᱤᱭᱟᱹ ᱪᱤᱡᱽ ᱧᱮᱞᱚᱜ ᱠᱟᱱᱟ᱾ ᱞᱮᱠᱤᱱ ᱪᱟᱨᱪᱟ ᱫᱚ ᱡᱚᱨᱩᱨᱤ ᱠᱟᱱᱟ, ᱵᱟᱢ ᱪᱟᱨᱪᱟ ᱠᱷᱟᱡ ᱪᱮᱠᱟ? ᱪᱮᱫᱟᱜ ᱥᱮ ᱧᱮᱞᱚᱜ ᱠᱟᱱᱟ ᱱᱤᱛᱚᱜ ᱛᱮᱦᱮᱧ 9 ᱟᱜᱚᱥᱴ ᱠᱟᱱᱟ, ᱵᱤᱥᱣ ᱟᱹᱫᱤᱵᱟᱹᱥᱤ ᱫᱤᱵᱚᱥ᱾ ᱵᱤᱥᱣ ᱟᱹᱫᱤᱵᱟᱹᱥᱤ ᱫᱤᱵᱚᱥ ᱨᱮ ᱱᱤᱛᱚᱜ ᱟᱭᱢᱟ ᱞᱮᱠᱟᱱ ᱦᱚᱲ ᱨᱟᱠᱷᱤ ᱠᱚ ᱛᱚᱞ ᱡᱚᱝᱚᱜᱼᱟ᱾ ᱟᱨ ᱠᱚᱲᱟ ᱠᱩᱲᱤ ᱠᱚ ᱛᱚ ᱮᱱᱛᱮ ᱟᱡ ᱵᱚᱭᱦᱟ ᱠᱟᱱ ᱠᱷᱟᱡ ᱟᱡ ᱵᱚᱭᱦᱟ ᱠᱩᱲᱤ ᱛᱚ, ᱟᱡ ᱵᱚᱭᱦᱟ ᱠᱚᱲᱟᱭ ᱛᱚᱞᱮᱭᱟ᱾ ᱟᱫᱚ ᱱᱤᱭᱟᱹ ᱢᱟ ᱠᱟᱹᱦᱤ ᱱᱟ ᱠᱟᱹᱦᱤ ᱧᱮᱞ ᱧᱟᱢᱚᱜ ᱠᱟᱱᱟ, ᱟᱹᱫᱤᱵᱟᱹᱥᱤᱭᱟᱜ ᱫᱚ ᱵᱟᱝ ᱠᱟᱱᱟ᱾ ᱱᱤᱭᱟᱹ ᱪᱮᱫ ᱞᱮᱠᱟᱢ ᱧᱮᱞ ᱧᱟᱢ ᱮᱫᱟ? ᱵᱟᱝ, ᱵᱟᱝ, ᱵᱤᱞᱠᱩᱞ ᱱᱤᱭᱟᱹ ᱫᱚ ᱟᱹᱫᱤᱵᱟᱹᱥᱤᱭᱟᱜ ᱫᱚ ᱵᱟᱝ ᱠᱟᱱᱟ᱾ ᱯᱷᱤᱨ ᱵᱷᱤ ᱟᱵᱚ ᱦᱚᱲ ᱟᱵᱚᱣᱟᱜ ᱟᱹᱨᱤᱪᱟᱹᱞᱤ ᱵᱟᱹᱜᱤ ᱠᱟᱛᱮ ᱮᱴᱟᱜ ᱥᱮᱫ ᱵᱚᱱ ᱚᱰᱚᱠ ᱠᱟᱱᱟ᱾ ᱱᱤᱭᱟᱹ ᱫᱚ ᱟᱵᱚᱣᱟᱜ ᱵᱤᱞᱩᱯᱛ ᱨᱮᱭᱟᱜ ᱤᱭᱟᱹ ᱠᱟᱱᱟ, ᱥᱤᱥᱴᱮᱢ ᱠᱟᱱᱟ᱾ ᱦᱤᱡᱩᱜ ᱠᱟᱱ ᱥᱚᱢᱚᱭ ᱨᱮ ᱵᱚᱱ ᱟᱫ ᱪᱟᱵᱟᱜᱼᱟ᱾ ᱟᱵᱚᱣᱟᱜ ᱥᱚᱝᱥᱠᱨᱤᱛᱤ ᱵᱟᱧᱪᱟᱣ ᱵᱟᱝ ᱛᱟᱦᱮᱱᱟ, ᱟᱵᱚᱣᱟᱜ ᱯᱮᱦᱪᱟᱱ ᱵᱟᱝ ᱵᱟᱧᱪᱟᱣ ᱛᱟᱦᱮᱱᱟ᱾ ᱟᱢ ᱛᱮᱦᱮᱧ ᱟᱹᱫᱤᱵᱟᱹᱥᱤ ᱫᱤᱵᱚᱥ ᱠᱟᱱᱟ, ᱛᱮᱦᱮᱧ ᱫᱚ ᱟᱵᱚ ᱠᱷᱩᱞᱟᱹᱟᱢ ᱵᱚᱞᱮ ᱦᱟᱨᱮᱠ ᱟᱛᱳ ᱨᱮ ᱢᱟᱹᱡᱷᱤ ᱵᱟᱵᱟ, ᱢᱟᱹᱡᱷᱤ ᱛᱷᱟᱱ ᱡᱟᱦᱟᱸ ᱴᱷᱮᱱ ᱢᱮᱱᱟᱜᱼᱟ, ᱚᱸᱰᱮ ᱦᱚᱸ ᱟᱵᱚ ᱵᱚᱱ ᱢᱟᱱᱟᱣ ᱫᱟᱲᱮᱭᱟᱜᱼᱟ ᱢᱤᱫ ᱜᱷᱟᱹᱲᱤᱡ, 1 ᱜᱷᱚᱱᱴᱟ ᱞᱟᱹᱜᱤᱫ ᱦᱚᱸ ᱠᱚᱢ ᱥᱮ ᱠᱚᱢ᱾ ᱡᱚᱢᱟ ᱫᱚᱨᱠᱟᱨ ᱠᱟᱱᱟ᱾ ᱦᱮᱸ, ᱡᱚᱢᱟ ᱫᱚᱨᱠᱟᱨ ᱠᱟᱱᱟ᱾ ᱟᱨ ᱵᱚᱱ ᱚᱱᱟ ᱟᱵᱚᱣᱟᱜ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱠᱮ ᱵᱤᱥᱚᱭ ᱛᱮ ᱪᱟᱨᱪᱟ ᱡᱚᱨᱩᱨᱤ ᱠᱟᱱᱟ᱾ ᱟᱵᱚ ᱪᱮᱫ ᱞᱮᱠᱟ ᱛᱮᱵᱚᱱ ᱞᱟᱦᱟᱜᱼᱟ ᱥᱮ ᱪᱮᱫ ᱞᱮᱠᱟ ᱥᱚᱝᱥᱠᱨᱤᱛᱤ ᱵᱟᱧᱪᱟᱣ ᱛᱟᱦᱮᱱᱟ, ᱭᱟ ᱠᱩᱪ ᱚᱱᱠᱟᱱᱟᱜ ᱵᱤᱪᱟᱨ ᱫᱷᱟᱨᱟ ᱠᱚ᱾ ᱡᱤᱛᱱᱟ ᱵᱷᱤ ᱚᱠᱟ ᱚᱠᱟ ᱯᱮ ᱧᱮᱞ ᱫᱟ ᱥᱮ ᱥᱮᱭᱟᱨ ᱯᱮ, ᱪᱮᱫᱟᱜ ᱡᱮ ᱜᱟᱞᱢᱟᱨᱟᱣ ᱡᱚᱨᱩᱨᱤ ᱠᱟᱱᱟ, ᱪᱮᱫᱟᱜ ᱪᱚ ᱟᱭᱢᱟ ᱟᱛᱳ ᱨᱮ ᱱᱤᱝᱠᱟ ᱵᱟᱠᱚ ᱵᱟᱲᱟᱭᱟ ᱡᱮ ᱵᱚᱞᱮ ᱨᱟᱠᱪᱷᱟ ᱵᱚᱱᱫᱷᱚᱱ ᱪᱮᱫ ᱠᱟᱱᱟ, ᱛᱮᱦᱮᱧ ᱞᱮᱠᱟᱱ ᱫᱤᱱ ᱪᱮᱫ ᱠᱟᱱᱟ ᱟᱵᱚᱣᱟᱜ ᱵᱤᱥᱣ ᱟᱹᱫᱤᱵᱟᱹᱥᱤ ᱫᱤᱵᱚᱥ ᱠᱟᱱ ᱛᱟᱵᱚᱱᱟ᱾ ᱞᱮᱠᱤᱱ ᱛᱮᱦᱮᱧ ᱞᱮᱠᱟᱱ ᱫᱤᱱ, ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱡ ᱥᱮᱭᱟᱨ ᱯᱮ, ᱦᱟᱨᱮᱠ ᱦᱚᱲ ᱴᱷᱮᱱ ᱥᱮᱭᱟᱨ ᱯᱮ, ᱠᱚ ᱵᱩᱡᱷᱟᱹᱣ ᱫᱟᱲᱮᱭᱟᱜᱼᱟ ᱵᱚᱞᱮ ᱟᱵᱚ ᱛᱮᱦᱮᱧ ᱞᱮᱠᱟᱱ ᱫᱤᱱ ᱨᱮ, 9 ᱟᱜᱚᱥᱴ, ᱛᱮᱦᱮᱧ ᱫᱚ ᱟᱵᱚᱣᱟᱜ ᱵᱤᱥᱣ ᱫᱤᱵᱚᱥ ᱠᱟᱱᱟ᱾ ᱵᱤᱥᱣ ᱫᱤᱵᱚᱥ ᱨᱮ ᱡᱚᱛᱚ ᱦᱚᱲ ᱢᱟᱱᱟᱣ ᱫᱚᱨᱠᱟᱨ ᱥᱮ ᱮᱠᱛᱟᱜ ᱫᱚᱨᱠᱟᱨ᱾ ᱟᱨ ᱱᱤᱭᱟᱹ ᱥᱮᱭᱟᱨ ᱠᱮ ᱢᱟᱫᱷᱭᱚᱢ ᱛᱮ ᱠᱩᱪ ᱦᱩᱭ ᱫᱟᱲᱮᱭᱟᱜ ᱠᱟᱱᱟ, ᱥᱮ ᱵᱟᱝ ᱠᱨᱤᱥᱱᱟ? ᱵᱟᱝ, ᱵᱟᱝ, ᱥᱟᱹᱦᱤ ᱠᱟᱛᱷᱟ ᱠᱟᱱᱟ᱾ ᱡᱟᱵ ᱛᱚᱠ ᱵᱟᱵᱚᱱ ᱥᱮᱭᱟᱨᱟ, ᱛᱟᱵ ᱛᱚᱠ ᱦᱚᱲ ᱟᱵᱚ ᱵᱟᱠᱚ ᱵᱟᱲᱟᱭᱟ᱾ ᱵᱚᱦᱩᱛ ᱠᱚᱲᱟ ᱱᱤᱛ ᱦᱚᱸᱢ ᱠᱩᱞᱤ ᱠᱚᱣᱟ, ᱟᱹᱫᱤᱵᱟᱹᱥᱤ ᱫᱤᱵᱚᱥ ᱪᱮᱫ ᱞᱟᱹᱜᱤᱫ ᱠᱚ ᱢᱟᱱᱟᱣ ᱮᱫᱟ, ᱩᱱᱠᱩ ᱵᱟᱠᱚ ᱞᱟᱹᱭ ᱫᱟᱲᱮᱭᱟᱜᱼᱟ᱾ ᱟᱨ ᱛᱤᱱ ᱡᱚᱠᱷᱚᱱ ᱯᱟᱨᱤᱛ ᱞᱮᱱᱟ ᱱᱤᱭᱟᱹ ᱪᱤᱡᱽ, ᱱᱤᱭᱟᱹ ᱦᱚᱸ ᱵᱟᱠᱚ ᱞᱟᱹᱭ ᱫᱟᱲᱮᱭᱟᱜᱼᱟ᱾ ᱱᱤᱭᱟᱹ ᱫᱚ ᱟᱵᱚᱣᱟᱜ ᱮᱠᱛᱟ ᱨᱮᱭᱟᱜ ᱯᱨᱚᱛᱤᱠ ᱠᱟᱱᱟ, ᱡᱚᱞ ᱡᱚᱝᱜᱚᱞ ᱡᱚᱢᱤᱱ ᱵᱟᱧᱪᱟᱣ ᱨᱮᱭᱟᱜ ᱯᱨᱚᱛᱤᱠ ᱠᱟᱱᱟ᱾ ᱢᱤᱫ ᱛᱚᱨᱚᱯ ᱢᱮᱱ ᱞᱮᱠᱟ ᱵᱚᱞᱮ ᱟᱵᱚᱣᱟᱜ ᱢᱤᱫᱴᱮᱡ ᱵᱚᱞᱮ ᱟᱹᱰᱤ ᱢᱟᱨᱟᱝ ᱥᱚᱠᱛᱤᱥᱟᱞᱤ ᱫᱤᱱ ᱠᱟᱱᱟ ᱛᱮᱦᱮᱧ᱾ ᱡᱩᱫᱤ ᱵᱷᱤᱲ ᱛᱤᱱᱟᱹᱜ ᱥᱚᱝᱠᱷᱟ ᱨᱮ ᱛᱮᱦᱮᱧ ᱵᱚᱱ ᱡᱟᱢᱟᱜᱼᱟ, ᱤᱱᱟᱹᱜ ᱜᱮ ᱟᱵᱚᱣᱟᱜ ᱯᱟᱣᱟᱨ ᱵᱟᱲᱦᱟᱜᱼᱟ᱾ ᱥᱮ ᱫᱤᱠᱩ ᱯᱩᱥᱤ ᱦᱚᱸᱠᱚ ᱢᱮᱱᱟ, ᱵᱟᱝ, ᱵᱟᱝ, ᱟᱹᱫᱤᱵᱟᱹᱥᱤ ᱨᱮᱦᱚᱸ ᱟᱹᱰᱤ ᱟᱹᱰᱤ ᱥᱚᱝᱠᱷᱟ ᱢᱮᱱᱟᱜ ᱠᱚᱣᱟ, ᱱᱩᱠᱩ ᱡᱟᱦᱟᱸᱭᱟᱜ ᱵᱟᱲᱜᱮ ᱡᱩᱫᱤ ᱵᱚᱱ ᱨᱮᱡ ᱠᱚᱣᱟ, ᱛᱚ ᱢᱤᱫ ᱠᱟᱹᱴᱩᱵ ᱠᱚ ᱫᱟᱞ ᱩᱰᱩᱠ ᱵᱚᱱᱟ᱾ ᱟᱫᱚ ᱟᱵᱚ ᱚᱲᱟᱜ ᱵᱷᱤᱛᱨᱤ ᱵᱚᱱ ᱵᱚᱞᱚ ᱵᱟᱭ ᱠᱚᱜ ᱠᱟᱱ, ᱚᱲᱟᱜ ᱵᱟᱲᱜᱮ ᱜᱮ ᱥᱤᱢᱤᱛ, ᱯᱟᱲᱦᱟᱣ ᱠᱟᱱᱟ ᱵᱚᱱ ᱛᱚ ᱫᱚᱝ ᱥᱚᱜᱚᱭ᱾ ᱠᱨᱤᱥᱱᱟ, ᱱᱟᱥᱮ, ᱠᱨᱤᱥᱱᱟ, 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 ᱱᱤᱛ ᱱᱟᱥᱮ ᱢᱤᱫ ᱴᱚᱠᱟᱣ ᱢᱮᱭᱟ᱾ ᱱᱤᱛᱚᱜ ᱟᱹᱰᱤ ᱢᱚᱡᱽ ᱠᱟᱛᱷᱟᱢ ᱨᱚᱲ ᱤᱫᱤ ᱠᱮᱫᱟ, ᱵᱚᱞᱮ ᱟᱵᱚ ᱚᱛ ᱵᱟᱲᱜᱮ ᱵᱚᱱ ᱨᱮᱡ ᱦᱚᱪᱚᱜ ᱠᱟᱱᱟ, ᱛᱚ ᱟᱵᱚ ᱠᱚ ᱫᱟᱞ ᱪᱷᱚᱲᱤ, ᱫᱟᱞ ᱨᱮᱡ ᱵᱚᱱᱟ ᱠᱚ᱾ ᱫᱟᱞ, ᱦᱮᱸ, ᱵᱚᱛᱚᱨᱚᱜ ᱟᱠᱚ ᱫᱤᱠᱩ, ᱱᱤᱛᱚᱜ ᱢᱮᱱ ᱠᱮᱫᱟ ᱵᱚᱛᱚᱨᱚᱜ ᱟᱠᱚ ᱫᱤᱠᱩ, ᱞᱮᱠᱤᱱ ᱚᱱᱠᱟ ᱵᱟᱝ ᱧᱮᱞ ᱧᱟᱢᱚᱜ ᱠᱟᱱᱟ᱾ ᱱᱤᱛᱚᱜ ᱫᱤᱠᱩ ᱠᱚ ᱟᱵᱚ ᱠᱚ ᱨᱮᱡ ᱮᱫ ᱵᱚᱱ ᱠᱷᱟᱡ ᱟᱛᱳ ᱨᱮᱱ ᱦᱚᱲ ᱦᱚᱸ ᱵᱟᱠᱚ ᱜᱚᱲᱚᱜ ᱠᱟᱱᱟ, ᱵᱟᱠᱚ ᱜᱚᱲᱚᱜ ᱠᱟᱱᱟ᱾ ᱫᱤᱠᱩ ᱫᱟᱫᱟᱞᱮ ᱦᱤᱡᱩᱜᱼᱟ, ᱵᱟᱱᱫᱩᱠ ᱞᱟᱹᱭ ᱛᱮ ᱦᱤᱡᱩᱜᱼᱟ, ᱞᱮᱠᱤᱱ ᱟᱛᱳ ᱨᱮᱱ ᱦᱚᱲ ᱜᱮ ᱵᱟᱠᱚ ᱜᱚᱲᱚᱜᱼᱟ᱾ ᱟᱭᱟᱜ ᱚᱛ ᱠᱟᱱᱟ, ᱟᱡ ᱵᱟᱲᱟᱭᱟ, ᱱᱤᱝᱠᱟᱱᱟᱜ ᱧᱮᱞ ᱧᱟᱢᱚᱜ ᱠᱟᱱᱟ᱾ ᱱᱤᱭᱟᱹ ᱵᱟᱨᱮᱛᱮ ᱪᱮᱫ ᱮᱢ ᱢᱮᱱ ᱠᱮᱭᱟ? ᱱᱤᱭᱟᱹ ᱵᱟᱨᱮ ᱫᱚ ᱤᱧ ᱫᱩᱧ ᱢᱮᱱᱟ, ᱟᱵᱚᱨᱮᱱ ᱦᱚᱲ ᱡᱟᱦᱟᱸᱭ ᱠᱚ ᱡᱩᱫᱤ ᱠᱚ ᱨᱮᱡ ᱠᱚᱣᱟ, ᱛᱚ ᱟᱵᱚ ᱩᱱᱤ ᱵᱟᱧᱪᱟᱣ ᱡᱚᱨᱩᱨᱤ ᱠᱟᱱᱟ, ᱠᱤᱱᱛᱩ ᱩᱱᱤ ᱦᱚᱸ ᱟᱵᱚ ᱥᱚᱢᱟᱡᱽ ᱛᱟᱞᱟ ᱨᱮᱱ ᱦᱚᱲ ᱠᱟᱱᱟᱭ᱾ ᱡᱩᱫᱤ ᱛᱤᱦᱤᱧ ᱩᱱᱤ ᱠᱚ ᱨᱮᱡᱮᱭᱟ, ᱢᱤᱫᱴᱮᱡ ᱠᱟᱛᱷᱟ ᱨᱮᱭᱟᱜ ᱤᱧ ᱢᱮᱱᱫᱟ, ᱛᱮᱦᱮᱧ ᱡᱩᱫᱤ ᱩᱱᱤ ᱦᱚᱲ ᱠᱚ ᱨᱮᱡ ᱠᱮᱫᱮᱭᱟ, ᱫᱤᱠᱩ ᱠᱚ ᱡᱤᱛᱟᱹᱣ ᱮᱱᱟ᱾ ᱵᱟᱠᱤ ᱦᱤᱡᱩᱜ ᱠᱟᱱ ᱫᱤᱱ ᱨᱮ ᱯᱷᱤᱨ ᱤᱧ ᱦᱚᱸᱠᱚ ᱨᱮᱡᱮᱧᱟ, ᱤᱧ ᱠᱚ ᱨᱮᱡ ᱤᱫᱤᱧᱟ, ᱫᱤᱠᱩᱭ ᱡᱤᱛᱟᱹᱣ ᱮᱱᱟ᱾ ᱩᱥᱠᱮ ᱵᱟᱫ ᱦᱤᱡᱩᱜ ᱠᱟᱱ ᱥᱚᱢᱚᱭ ᱨᱮ ᱟᱢᱮ ᱨᱮᱡ ᱢᱮᱭᱟ, ᱩᱱᱤ ᱡᱤᱛᱟᱹᱣ ᱮᱱᱟ᱾ ᱚᱱᱠᱟ ᱫᱷᱤᱨᱮ ᱫᱷᱤᱨᱮ ᱛᱮ ᱟᱵᱚ ᱥᱟᱱᱟᱢ ᱦᱚᱲ ᱠᱚ ᱨᱮᱡ ᱪᱟᱵᱟ ᱵᱚᱱᱟ᱾ ᱵᱟᱲᱟᱭᱚᱜ ᱠᱟᱱᱟ ᱵᱚᱞᱮ ᱟᱵᱚ ᱥᱟᱱᱛᱟᱲ ᱥᱚᱢᱟᱡᱽ ᱨᱮ, ᱟᱵᱚ ᱟᱹᱫᱤᱵᱟᱹᱥᱤ ᱥᱚᱢᱟᱡᱽ ᱨᱮ ᱠᱟᱜᱚᱡᱽ ᱯᱚᱛᱨᱚ ᱟᱹᱰᱤ ᱠᱚᱢ ᱢᱮᱱᱟᱜ ᱛᱟᱵᱚᱱᱟ ᱟᱭᱢᱟ ᱦᱚᱲᱟᱜ᱾ ᱢᱤᱫᱴᱮᱱ ᱱᱤᱭᱟᱹ ᱵᱤᱥᱣ ᱟᱹᱫᱤᱵᱟᱹᱥᱤ ᱫᱤᱵᱚᱥ ᱨᱮ ᱛᱟᱞᱟᱨᱮ ᱢᱤᱫᱴᱮᱱ ᱟᱹᱰᱤ ᱢᱚᱡᱽ ᱠᱟᱛᱷᱟᱧ ᱫᱤᱥᱟᱹᱭᱮᱫᱟ᱾ ᱢᱤᱫᱴᱮᱱ ᱟᱛᱳ ᱱᱚᱣᱟ ᱯᱩᱨᱱᱤᱭᱟ ᱨᱮ, ᱵᱤᱡᱤᱞᱩᱴᱤ ᱦᱚᱲ ᱫᱚᱠᱚ ᱢᱮᱛᱟᱜᱼᱟ, ᱦᱚᱲ ᱟᱛᱳ ᱠᱟᱱᱟ᱾ ᱚᱸᱰᱮ ᱯᱩᱨᱟᱹ ᱟᱛᱳ ᱨᱮᱱ ᱦᱚᱲ ᱢᱤᱫᱴᱮᱱ ᱡᱟᱢᱤᱱᱤ ᱵᱤᱵᱟᱫ ᱨᱮ ᱯᱷᱟᱸᱥᱟᱣ ᱦᱮᱱᱟᱜ ᱠᱚᱣᱟ᱾ ᱟᱫᱚ ᱩᱱᱠᱩᱧ ᱢᱮᱛᱟᱣ ᱠᱚᱣᱟ ᱟᱛᱳ ᱠᱚᱨᱮᱱ, ᱪᱮ ᱱᱤᱭᱟᱹ ᱟᱛᱳ ᱠᱷᱚᱱ ᱦᱟᱱᱟ ᱟᱛᱳ ᱨᱮᱱ ᱞᱮᱱᱫᱮᱱ ᱫᱚᱦᱚᱭ ᱯᱮ, ᱩᱱᱠᱩ ᱴᱷᱮᱱ ᱡᱳᱜᱟᱡᱳᱜᱽ ᱫᱚᱦᱚᱭ ᱯᱮ, ᱜᱟᱞᱢᱟᱨᱟᱣ ᱫᱚᱦᱚᱭ ᱯᱮ᱾ ᱞᱮᱠᱤᱱ ᱩᱱᱠᱩᱧ ᱢᱮᱛᱟᱣ ᱠᱚ ᱠᱟᱱᱟ, ᱢᱮᱱ ᱫᱟᱠᱚ ᱪᱮᱫ ᱵᱟᱠᱚ, ᱩᱱᱠᱩ ᱮᱴᱟᱜ ᱟᱛᱳ ᱨᱮᱱ ᱩᱱᱠᱩ ᱦᱚᱸ ᱵᱟᱠᱚ ᱥᱟᱛ ᱠᱚ ᱮᱢᱚᱜ ᱠᱟᱱᱟ᱾ ᱪᱮᱫᱟᱜ ᱚᱸᱰᱮ 1 ᱮᱠᱚᱲ ᱛᱤᱱᱟᱹᱜ 100 ᱮᱠᱚᱲ ᱨᱮᱱᱟᱜ ᱡᱷᱟᱜᱽᱲᱟ ᱪᱟᱞᱟᱜ ᱠᱟᱱᱟ, ᱫᱤᱠᱩ ᱟᱨ ᱯᱩᱥᱤ ᱨᱮᱱᱟᱜ ᱡᱟᱫᱚᱵ ᱢᱮᱱᱟᱜ ᱠᱚᱣᱟ, ᱩᱱᱠᱩᱣᱟᱜ ᱡᱷᱟᱜᱽᱲᱟ ᱪᱟᱞᱟᱜ ᱠᱟᱱᱟ᱾ ᱟᱫᱚᱧ ᱢᱮᱛᱟᱣ ᱠᱚ ᱠᱟᱱᱟ, ᱟᱛᱳ ᱟᱜᱟᱞ ᱵᱟᱜᱟᱞ ᱦᱚᱲ ᱨᱮ ᱩᱱᱠᱩ ᱱᱟᱥᱮᱭᱟᱜ ᱥᱚᱢᱯᱚᱨᱠ ᱫᱚᱦᱚᱭ ᱯᱮ, ᱜᱟᱞᱢᱟᱨᱟᱣ ᱫᱚᱦᱚᱭ ᱯᱮ᱾ ᱟᱫᱚ ᱠᱚ ᱥᱚᱢᱯᱚᱨᱠ ᱨᱮ ᱫᱚᱦᱚᱭᱮᱫᱟ, ᱞᱮᱠᱤᱱ ᱵᱟᱠᱚ ᱜᱚᱲᱚᱜ ᱠᱟᱱᱟ᱾ ᱵᱚᱞᱮ ᱟᱹᱫᱤᱵᱟᱹᱥᱤ ᱨᱮ ᱮᱠᱛᱟ ᱪᱮᱫ ᱞᱮᱠᱟ ᱢᱮᱱᱟᱜᱼᱟ? ᱧᱮᱞ ᱢᱮ, ᱱᱤᱭᱟᱹ ᱟᱛᱳ ᱠᱚ ᱫᱟᱞ ᱜᱚᱡ ᱠᱚ ᱠᱟᱱᱟ, ᱦᱟᱱᱟ ᱟᱛᱳ ᱫᱚ ᱠᱚ ᱠᱚᱭᱚᱜ ᱟᱠᱚ ᱠᱟᱱᱟ᱾ ᱱᱤᱭᱟᱹ ᱱᱟᱥᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱱᱤᱭᱟᱹ ᱵᱟᱨᱮᱛᱮ ᱪᱮᱫ ᱮᱢ ᱢᱮᱱ ᱠᱮᱭᱟ? ᱱᱤᱭᱟᱹ ᱜᱮ ᱟᱵᱚ ᱫᱚ ᱢᱚᱡᱽᱵᱩᱛᱚᱜ ᱦᱩᱭᱩᱜ ᱛᱟᱵᱚᱱᱟ, ᱮᱠᱛᱟ ᱦᱩᱭᱩᱜ ᱛᱟᱵᱚᱱᱟ᱾ ᱡᱚᱵ ᱛᱚᱠ ᱵᱟᱵᱚᱱ ᱮᱠᱛᱟ, ᱛᱚᱵ ᱛᱚᱠ ᱟᱵᱚ ᱫᱚ ᱟᱵᱚ ᱪᱮᱛᱟᱱ ᱨᱮ ᱚᱛᱛᱟᱪᱟᱨ ᱦᱩᱭᱩᱜ ᱨᱮᱜᱮ ᱛᱟᱦᱮᱱᱟ᱾ ᱟᱹᱰᱤ ᱥᱚᱢᱚᱥᱥᱟ, ᱢᱤᱫ ᱫᱤᱱ ᱚᱱᱠᱟᱱ ᱥᱚᱢᱚᱭ ᱦᱤᱡᱩᱜᱼᱟ, ᱵᱟᱝ ᱟᱵᱚ ᱴᱷᱮᱱ ᱛᱟᱦᱮᱱ ᱞᱟᱹᱜᱤᱫ ᱡᱟᱭᱜᱟ ᱵᱟᱝ ᱛᱟᱦᱮᱱᱟ᱾ ᱫᱤᱠᱩᱣᱟᱜ ᱨᱟᱡᱽ ᱪᱟᱞᱟᱜᱼᱟ᱾ ᱡᱚᱱᱥᱚᱝᱠᱷᱭᱟ ᱟᱵᱚ ᱦᱚᱲ ᱱᱤᱛᱚᱜ ᱧᱮᱞᱚᱜ ᱠᱟᱱᱟ, ᱢᱤᱫ ᱦᱤᱥᱟᱹᱵ ᱛᱮ ᱟᱵᱚ ᱠᱟᱴᱤᱦᱟᱨ ᱨᱮᱦᱚᱸ ᱠᱟᱯᱷᱤ ᱡᱚᱱᱥᱚᱝᱠᱷᱭᱟ ᱨᱮ ᱦᱚᱲ ᱢᱮᱱᱟᱜ ᱵᱚᱱᱟ, ᱢᱮᱱᱠᱷᱟᱱ ᱮᱠᱴᱤᱵᱷ ᱵᱟᱹᱱᱩᱜ ᱵᱚᱱᱟ, ᱢᱤᱫᱴᱮᱱ ᱡᱟᱜᱽᱨᱩᱠᱛᱟ ᱵᱟᱹᱱᱩᱜ ᱵᱚᱱᱟ, ᱥᱚᱝᱜᱚᱴᱷᱤᱛ ᱵᱟᱹᱱᱩᱜ ᱵᱚᱱᱟ᱾ ᱟᱵᱚ ᱱᱤᱭᱟᱹ ᱛᱮᱜᱮ ᱟᱹᱰᱤ ᱡᱟᱹᱥᱛᱤ ᱠᱚᱢᱡᱳᱨ ᱢᱮᱱᱟᱜ ᱵᱚᱱᱟ᱾ ᱚᱱᱟᱜᱮ ᱚᱱᱠᱟᱱ ᱡᱟᱭᱜᱟ ᱨᱮᱫᱚ ᱮᱠᱛᱟ ᱦᱳᱱᱟ ᱪᱟᱦᱤᱭᱮ᱾ ᱟᱨ ᱟᱰᱮ ᱯᱟᱥᱮ ᱟᱛᱳ ᱨᱮᱱ ᱦᱚᱲ ᱦᱚᱸ ᱜᱚᱲᱚ ᱦᱳᱱᱟ ᱪᱟᱦᱤᱭᱮ ᱠᱤ ᱚᱱᱟ ᱟᱛᱳ ᱨᱮᱱ ᱦᱚᱲ ᱵᱟᱲᱜᱮ ᱠᱚ ᱨᱮᱡ ᱠᱚᱣᱟ, ᱥᱟᱦᱟᱭᱛᱟ ᱵᱚᱱ ᱢᱮᱱᱟ, ᱠᱩᱪ ᱱᱟ ᱠᱩᱪ ᱦᱟᱞ ᱡᱟᱹᱨᱩᱲ ᱩᱰᱩᱠᱚᱜ ᱜᱮᱭᱟ᱾ ᱡᱟᱦᱟᱸᱭ ᱡᱩᱫᱤ ᱡᱚᱵᱚᱨᱫᱚᱥᱛᱤ ᱨᱮᱡ ᱢᱮ ᱠᱷᱟᱡ, ᱟᱢ ᱡᱩᱫᱤᱢ ᱦᱤᱢᱢᱚᱛ ᱠᱷᱟᱡ ᱫᱚ ᱵᱟᱭ ᱨᱮᱡ ᱫᱟᱲᱮᱭᱟᱢᱟ᱾ ᱩᱱᱤ ᱦᱚᱸ ᱮᱠᱞᱟ ᱢᱟᱲᱟᱝ ᱤᱫᱤ ᱠᱟᱭᱟ, ᱪᱮᱫ ᱮ ᱪᱤᱠᱟᱹᱭᱟ? ᱩᱱᱤ ᱢᱟ ᱦᱚᱲ ᱴᱷᱮᱱ ᱩᱱᱟᱹᱜ ᱡᱟᱱᱠᱟᱨᱤ ᱵᱟᱝ ᱛᱟᱦᱮᱱ ᱠᱟᱱᱟ, ᱚᱠᱟ ᱥᱮᱫ ᱫᱟᱹᱲᱚᱜᱼᱟ ᱵᱟᱭ ᱫᱟᱹᱲᱚᱜᱼᱟ᱾ ᱟᱹᱰᱤ ᱪᱤᱡᱽ ᱚᱱᱠᱟ ᱥᱚᱢᱚᱥᱥᱟ᱾ ᱠᱨᱤᱥᱱᱟ, ᱢᱤᱫᱴᱮᱱ ᱢᱩᱪᱟᱹᱫ ᱢᱩᱪᱟᱹᱫ ᱨᱮ ᱥᱚᱢᱟᱡᱽ ᱨᱮᱱ ᱪᱮᱫ ᱥᱟᱸᱫᱮᱥ ᱮᱢᱟ ᱠᱚᱣᱟ ᱢᱩᱪᱟᱹᱫ ᱢᱩᱪᱟᱹᱫ ᱨᱮ? ᱢᱩᱪᱟᱹᱫ ᱨᱮ ᱥᱟᱸᱫᱮᱥ ᱫᱚ ᱱᱤᱭᱟᱹ ᱜᱤᱧ ᱮᱢᱟ, ᱡᱤᱛᱱᱟ ᱵᱷᱤ ᱟᱹᱫᱤᱵᱟᱹᱥᱤ ᱥᱟᱱᱛᱟᱲ ᱥᱚᱢᱟᱡᱽ ᱭᱟ ᱡᱚ ᱵᱷᱤ ᱥᱚᱢᱟᱡᱽ ᱢᱮᱱᱟᱜ ᱵᱚᱱᱟ, ᱟᱹᱫᱤᱵᱟᱹᱥᱤ ᱨᱮ ᱟᱭᱢᱟ ᱜᱚᱴᱮᱡ ᱢᱮᱱᱟᱜ ᱵᱚᱱᱟ, ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱟᱵᱚᱣᱟᱜ ᱡᱚ ᱵᱷᱤ ᱥᱟᱝᱥᱠᱨᱤᱛᱤᱠ ᱭᱟ ᱯᱚᱨᱚᱵᱽ ᱛᱮᱣᱦᱟᱨ ᱦᱩᱭᱩᱜ ᱠᱟᱱᱟ, ᱥᱟᱱᱟᱢ ᱦᱚᱲ ᱢᱤᱞᱟᱹᱣ ᱜᱮᱵᱚᱱ ᱛᱟᱦᱮᱱᱟ᱾ ᱟᱨ ᱥᱚᱝᱜᱚᱴᱷᱤᱛᱚᱜ ᱟᱵᱚᱱ, ᱡᱚᱵ ᱛᱚᱠ ᱵᱟᱵᱚᱱ ᱥᱚᱝᱜᱚᱴᱷᱤᱛᱚᱜᱼᱟ, ᱛᱚᱵ ᱛᱚᱠ ᱟᱵᱚᱣᱟᱜ ᱥᱚᱢᱟᱡᱽ ᱵᱤᱠᱷᱨᱟᱹᱣ ᱪᱟᱞᱟᱜᱼᱟ, ᱡᱚᱢᱤᱱ ᱡᱟᱭᱜᱟ ᱠᱚ ᱨᱮᱡ ᱪᱟᱵᱟ ᱵᱚᱱᱟ᱾ ᱟᱵᱚ ᱴᱷᱮᱱ ᱛᱟᱦᱮᱱ ᱞᱟᱹᱜᱤᱫ ᱦᱤᱡᱩᱜ ᱠᱟᱱ ᱥᱚᱢᱚᱭ ᱨᱮ ᱪᱮᱫ ᱦᱚᱸ ᱵᱟᱝ ᱛᱟᱦᱮᱱᱟ᱾ ᱟᱵᱚᱣᱟᱜ ᱥᱚᱨᱠᱟᱨ ᱛᱚᱨᱚᱯ ᱠᱷᱚᱱ 1% ᱟᱨᱟᱠᱥᱚᱱ ᱨᱮᱱᱟᱜ ᱱᱤᱭᱟᱹ ᱦᱚᱸ ᱵᱟᱝ ᱛᱟᱦᱮᱱᱟ᱾ ᱟᱭᱢᱟ ᱰᱷᱮᱨ ᱟᱵᱚ ᱟᱹᱫᱤᱵᱟᱹᱥᱤ ᱞᱟᱹᱜᱤᱫ ᱛᱮ ᱟᱭᱢᱟ ᱰᱷᱮᱨ ᱚᱫᱷᱤᱠᱟᱨ ᱢᱮᱱᱟᱜᱼᱟ, ᱞᱮᱠᱤᱱ ᱟᱵᱚ ᱚᱫᱷᱤᱠᱟᱨ ᱨᱮᱭᱟᱜ ᱯᱷᱟᱭᱫᱟ ᱵᱟᱵᱚ ᱩᱴᱷᱟᱹᱣ ᱫᱟᱲᱮᱭᱟᱜ ᱠᱟᱱᱟ, ᱠᱤᱭᱩᱸᱠᱤ ᱟᱵᱚ ᱴᱷᱮᱱ ᱡᱟᱱᱠᱟᱨᱤ ᱨᱮᱭᱟᱜ ᱚᱵᱷᱟᱵᱽ ᱢᱮᱱᱟᱜᱼᱟ᱾ ᱱᱤᱭᱟᱹ ᱛᱮᱜᱮ ᱤᱧ ᱫᱚᱧ ᱢᱮᱱᱟ, ᱟᱵᱚᱣᱟᱜ ᱚᱫᱷᱤᱠᱟᱨ ᱨᱮᱭᱟᱜ ᱡᱟᱱᱠᱟᱨᱤ ᱫᱚᱦᱚ ᱟᱹᱰᱤ ᱡᱚᱨᱩᱨᱤ ᱠᱟᱱᱟ, ᱠᱤᱭᱩᱸᱠᱤ ᱡᱟᱵ ᱵᱷᱤ ᱥᱚᱢᱚᱥᱭᱟ ᱯᱟᱲᱟᱣ ᱟᱢᱟ ᱠᱳᱭ ᱵᱷᱤ, ᱛᱚ ᱟᱢ ᱚᱱᱟ ᱚᱫᱷᱤᱠᱟᱨ ᱠᱮ ᱛᱷᱨᱩ ᱛᱮ ᱟᱢ ᱞᱟᱹᱲᱦᱟᱹᱭ ᱫᱟᱲᱮᱭᱟᱜᱼᱟ᱾ ᱛᱚ ᱱᱤᱭᱟᱹ ᱜᱮ ᱥᱟᱸᱫᱮᱥ ᱢᱮᱱᱟᱜᱼᱟ ᱥᱟᱱᱟᱢ ᱦᱚᱲ ᱴᱷᱮᱱ, ᱯᱟᱲᱦᱟᱣ ᱞᱤᱠᱷᱟᱹ ᱵᱚᱱ, ᱟᱨ ᱯᱟᱲᱦᱟᱣ ᱞᱤᱠᱷᱟᱹ ᱢᱮᱱᱟᱜ ᱯᱮ ᱨᱮᱦᱚᱸ ᱡᱟᱜᱽᱨᱩᱠᱛᱟ ᱛᱟᱦᱮᱱ ᱯᱮ, ᱛᱷᱚᱲᱟ ᱜᱟᱱ ᱫᱷᱮᱭᱟᱱ ᱫᱚᱦᱚᱭ ᱯᱮ ᱛᱟᱵᱚᱱ ᱯᱮ ᱟᱵᱚᱣᱟᱜ ᱥᱚᱢᱟᱡᱽ ᱨᱮ ᱪᱮᱫ ᱠᱟᱹᱢᱤ ᱦᱩᱭᱩᱜ ᱠᱟᱱᱟ, ᱪᱮᱫ ᱜᱷᱚᱴᱱᱟ ᱦᱩᱭᱩᱜ ᱠᱟᱱᱟ᱾ ᱦᱮᱸ, ᱢᱩᱪᱟᱹᱫ ᱢᱩᱪᱟᱹᱫ ᱨᱮ ᱟᱢᱟᱜ ᱤᱭᱟᱹ ᱩᱯᱨᱩᱢ ᱞᱟᱹᱭ ᱢᱮ᱾ ᱢᱩᱪᱟᱹᱫ ᱢᱩᱪᱟᱹᱫ ᱟᱢᱟᱜ ᱩᱯᱨᱩᱢ ᱞᱟᱹᱭ᱾ ᱤᱧᱟᱹᱜ ᱩᱯᱨᱩᱢ ᱫᱚ ᱠᱨᱤᱥᱱᱟ ᱠᱤᱥᱠᱩ, ᱠᱚᱲᱦᱟ ᱯᱨᱚᱠᱷᱚᱸᱰ ᱚᱫᱷᱭᱚᱠᱥ, ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫ ᱭᱩᱵᱟ ᱯᱨᱚᱠᱳᱥᱴ, ᱠᱚᱲᱦᱟ ᱠᱟᱴᱤᱜᱷᱟᱴ᱾ ᱥᱟᱭᱟᱫ ᱤᱧᱟᱹᱜ ᱯᱚᱫ ᱵᱟᱹᱧ ᱞᱟᱹᱭ ᱵᱟᱲᱟ ᱟᱠᱟᱫ ᱛᱟᱦᱮᱱᱟ ᱛᱮᱦᱮᱧ᱾ ᱟᱹᱰᱤ ᱱᱟᱯᱟᱭ, ᱟᱹᱰᱤ ᱢᱚᱡᱽ ᱠᱟᱛᱷᱟᱢ ᱫᱚᱦᱚ ᱠᱮᱫᱟ᱾ ᱟᱹᱰᱤ ᱱᱟᱯᱟᱭ, ᱟᱹᱰᱤ ᱢᱚᱡᱽ ᱢᱚᱡᱽ ᱠᱟᱛᱷᱟᱢ ᱫᱚᱦᱚ ᱠᱮᱫᱟ, ᱚᱱᱟ ᱟᱹᱰᱤ ᱥᱟᱨᱦᱟᱣ᱾ ᱟᱨ ᱱᱚᱝᱠᱟ ᱜᱮ ᱟᱨᱦᱚᱸ ᱠᱩᱨᱩᱢᱩᱴᱩᱭ ᱯᱮ, ᱡᱤᱛᱱᱟ ᱭᱚᱝ ᱠᱚᱲᱟ ᱠᱚ ᱱᱤᱝᱠᱟ ᱥᱟᱢᱤᱞᱚᱜ ᱯᱮ, ᱜᱟᱞᱢᱟᱨᱟᱣ ᱨᱮᱱᱟᱜ ᱠᱳᱥᱤᱥ ᱛᱟᱵᱚᱱ ᱯᱮ᱾ ᱪᱮᱫᱟᱜ ᱟᱵᱚ ᱭᱚᱝ ᱠᱚᱲᱟ ᱵᱟᱵᱚᱱ ᱥᱮᱞᱮᱫ ᱞᱮᱱᱠᱷᱟᱱ ᱥᱚᱢᱟᱡᱽ ᱞᱟᱹᱜᱤᱫ ᱛᱮ, ᱪᱟᱨᱪᱟ ᱞᱟᱹᱜᱤᱫ ᱛᱮ ᱦᱤᱡᱩᱜ ᱠᱟᱱ ᱥᱚᱢᱟᱡᱽ ᱫᱚ ᱚᱠᱚᱭ? ᱦᱮᱸ, ᱢᱟ ᱛᱚᱵᱮ, ᱠᱨᱤᱥᱱᱟ, ᱡᱚᱦᱟᱨ ᱜᱮ᱾ ᱦᱮᱸ, ᱢᱟ ᱥᱟᱨ, ᱡᱚᱦᱟᱨ ᱜᱮ᱾